ᱴᱟᱭᱤᱢ ᱛᱤᱱᱟᱹᱜ ᱵᱟᱡᱟᱣᱮᱱᱟ? ᱱᱚᱝᱠᱟ ᱫᱚ ᱵᱟᱝ ᱠᱟᱹᱱᱟᱹᱧ, ᱮᱢᱟᱢ ᱠᱟᱹᱢᱤᱧ, ᱡᱚᱢ ᱢᱮ, ᱵᱟᱝᱠᱷᱟᱱ ᱱᱚᱣᱟ ᱵᱟᱝ ᱡᱚᱢᱟᱢ᱾ ᱵᱟᱝ ᱡᱚᱢᱟᱹᱧ, ᱡᱟ᱾ ᱵᱟᱝ ᱡᱚᱢᱟᱢ ᱛᱚ? ᱵᱟᱝ᱾ ᱥᱮᱛᱟᱜ ᱨᱮ ᱵᱮᱨᱮᱫ ᱠᱟᱛᱮ ᱪᱮᱫ ᱠᱟᱹᱢᱤ ᱠᱟᱢ? ᱪᱷᱳᱴᱟ ᱦᱚᱲ ᱪᱮᱫ ᱠᱟᱹᱢᱤ ᱫᱟᱲᱮᱭᱟᱜᱼᱟ? ᱦᱮᱸ, ᱪᱷᱳᱴᱟ ᱦᱚᱲ ᱪᱮᱫ ᱠᱟᱹᱢᱤ ᱫᱟᱲᱮᱭᱟᱜᱼᱟ? ᱦᱮᱞᱳ, ᱥᱟᱱᱟᱢ ᱠᱚ ᱡᱚᱦᱟᱨ, ᱥᱟᱹᱜᱩᱱ ᱥᱮᱛᱟᱜ᱾ ᱳ, ᱵᱮᱥ ᱞᱮᱠᱟ ᱤᱱᱴᱨᱳ ᱵᱟᱠᱚ ᱠᱚᱨᱟᱣ ᱦᱚᱪᱚᱧ ᱠᱟᱱᱟ ᱠᱚ, ᱱᱩᱭ ᱱᱚᱰᱮ ᱰᱤᱥᱴᱟᱵᱤᱝ ᱠᱟᱱᱟᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱱᱟᱣᱟ ᱢᱤᱫᱴᱟᱝ ᱥᱟᱹᱜᱩᱱ ᱥᱮᱛᱟᱜ, ᱛᱤᱠᱤᱱ ᱮᱱᱟ᱾ ᱛᱟᱨᱟᱥᱤᱧ ᱧᱚᱜ ᱞᱟᱹᱜᱤᱫ᱾ ᱱᱤᱭᱟᱹ ᱥᱮᱛᱟᱜ ᱱᱤᱛᱚᱜ ᱦᱩᱭᱩᱜ ᱠᱟᱱ ᱛᱟᱭᱟ᱾ ᱧᱮᱞ ᱯᱮ, ᱟᱯᱮ ᱜᱮ ᱧᱮᱞ ᱯᱮ ᱛᱤᱱᱟᱹᱜ ᱵᱟᱡᱟᱜ ᱠᱟᱱᱟ᱾ ᱛᱤᱱᱟᱹᱜ ᱦᱩᱭᱱᱟ? ᱧᱮᱞᱚᱜ ᱠᱟᱱᱟ? 11:30᱾ 11:30ᱴᱟᱜ ᱠᱟᱱᱟ᱾ 11:30ᱴᱟᱜ ᱠᱟᱱᱟ᱾ 11:30 ᱛᱮ ᱦᱚᱲᱟᱜ ᱡᱚᱢᱟᱜ ᱵᱟᱨ ᱵᱮᱲᱟ ᱦᱩᱭᱩᱜ ᱠᱟᱱᱟ, ᱱᱩᱭᱟᱜ ᱥᱮᱛᱟᱜ ᱠᱚᱜ ᱠᱟᱱ ᱛᱟᱭᱟ᱾ ᱮᱠᱪᱩᱭᱮᱞᱤ ᱧᱮᱞ ᱠᱮᱜᱼᱟ ᱯᱮ, ᱤᱧ ᱢᱟ ᱡᱚᱢᱟᱜ ᱠᱚ ᱛᱮᱭᱟᱨ ᱠᱟᱛᱮ ᱮᱢ ᱮᱢ ᱛᱮᱜᱮ ᱤᱧᱟᱹᱜ ᱴᱟᱭᱤᱢ ᱪᱟᱵᱟᱭᱮᱱ ᱛᱤᱧᱟ᱾ ᱪᱮᱫ ᱦᱚᱸ ᱵᱟᱝᱟ, ᱴᱮᱵᱤᱞ ᱨᱮ ᱩᱱᱤ ᱛᱤᱱ ᱨᱮᱜᱮ ᱵᱮᱨᱮᱫ ᱠᱟᱱᱟᱭ, ᱮᱲᱮ ᱠᱟᱛᱷᱟ ᱞᱟᱹᱭᱟᱭ᱾ ᱚᱱᱟ ᱜᱮ ᱠᱟᱛᱷᱟ ᱠᱟᱱᱟ ᱞᱟᱝ, ᱮᱲᱮ ᱠᱟᱛᱷᱟ ᱵᱟᱝ ᱞᱟᱹᱭᱟᱭ, ᱵᱟᱭ ᱞᱟᱹᱭᱟ᱾ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱨᱮ ᱥᱮᱛᱟᱜ ᱛᱤᱨᱮ ᱞᱟᱹᱭ ᱜᱮᱭᱟ ᱠᱚ? 12ᱴᱟ ᱞᱟᱦᱟ ᱢᱟᱱᱮ ᱥᱮᱛᱟᱜ᱾ ᱚᱱᱟ ᱫᱚ ᱥᱟᱹᱜᱩᱱ ᱛᱤᱠᱤᱱ᱾ 12ᱴᱟ ᱯᱚᱨᱮ ᱥᱟᱹᱜᱩᱱ ᱛᱤᱠᱤᱱ, ᱱᱤᱛᱚᱜ 12ᱴᱟ ᱞᱟᱦᱟᱨᱮ, ᱛᱟᱦᱞᱮ ᱥᱟᱹᱜᱩᱱ ᱥᱮᱛᱟᱜ ᱜᱮ ᱦᱩᱭᱩᱜ ᱠᱟᱱᱟ᱾ 12ᱴᱟ ᱡᱚᱠᱷᱟ ᱜᱮ ᱛᱤᱠᱤᱱ, 12ᱴᱟ ᱯᱚᱨᱮ ᱫᱚ ᱛᱟᱨᱟᱥᱤᱧ᱾ ᱟᱪᱪᱷᱟ, ᱴᱷᱤᱠ ᱜᱮᱭᱟ᱾ ᱛᱚ ᱤᱧ ᱥᱮ 12ᱴᱟ ᱢᱟ ᱵᱟᱝ ᱵᱟᱡᱟᱜ ᱠᱟᱱᱟ, 11:30᱾ ᱵᱟᱡᱟᱜ ᱠᱟᱱᱟ ᱛᱚ᱾ 11:30ᱴᱟ ᱵᱟᱡᱟᱜ ᱠᱟᱱᱟ, ᱛᱚ ᱚᱱᱟ ᱠᱷᱟᱹᱛᱤᱨ ᱛᱮ ᱥᱮᱛᱟᱜ ᱦᱚᱸ ᱵᱟᱝ ᱠᱟᱱᱟ᱾ ᱜᱩᱰ ᱢᱚᱨᱱᱤᱝ, 12ᱴᱟ ᱞᱟᱦᱟ ᱨᱮᱫᱚ ᱜᱩᱰ ᱢᱚᱨᱱᱤᱝ ᱵᱟᱰᱟᱭ ᱜᱮᱭᱟ ᱯᱮ, ᱛᱚ ᱱᱤᱛᱚᱜ ᱥᱟᱹᱜᱩᱱ ᱥᱮᱛᱟᱜ, ᱱᱚᱝᱠᱟ ᱠᱟᱛᱷᱟ ᱟᱞᱚᱯᱮ ᱟᱸᱡᱚᱢᱟ᱾ ᱛᱚ ᱥᱟᱹᱜᱩᱱ ᱥᱮᱛᱟᱜ, ᱯᱞᱤᱡ ᱟᱞᱚᱯᱮ ᱰᱤᱥᱴᱟᱵᱤᱝᱟ᱾ ᱟᱨ ᱧᱮᱞ ᱠᱮᱜᱼᱟ ᱯᱮ, ᱟᱹᱰᱤ ᱪᱚᱨᱚᱠ ᱨᱮᱥᱤᱯᱤ ᱛᱮᱧ ᱛᱮᱭᱟᱨ ᱞᱮᱜᱼᱟᱹᱧ ᱞᱩᱪᱤ ᱟᱨ ᱜᱷᱩᱜᱽᱱᱤ᱾ ᱪᱚᱨᱚᱠ ᱫᱚ ᱚᱠᱚᱭ ᱞᱟᱹᱭ ᱠᱮᱜᱼᱟ? ᱚᱱᱟ ᱫᱚ ᱟᱞᱮ ᱠᱩᱞᱤ ᱞᱮᱢᱮ᱾ ᱢᱟᱱᱮ ᱞᱩᱪᱤ ᱟᱨ ᱜᱷᱩᱜᱽᱱᱤ, ᱧᱮᱞ ᱠᱮᱜᱼᱟ ᱯᱮ ᱞᱩᱪᱤ ᱜᱷᱩᱜᱽᱱᱤ ᱵᱮᱱᱟᱣ ᱞᱮᱜᱼᱟᱹᱧ᱾ ᱪᱚᱨᱚᱠ ᱠᱤ ᱠᱷᱟᱨᱟᱯ ᱟᱠᱟᱱᱟ, ᱵᱮᱥ ᱟᱠᱟᱱᱟ, ᱚᱱᱟ ᱫᱚ ᱟᱞᱮ ᱠᱩᱞᱤ ᱞᱮᱢᱮ᱾ ᱱᱮ, ᱱᱮ, ᱞᱟᱹᱭ ᱢᱮ, ᱞᱟᱹᱭ ᱢᱮ, ᱛᱤᱱᱟᱹᱜ ᱦᱩᱭ ᱠᱟᱱᱟ, ᱞᱟᱹᱭ ᱢᱮ᱾ ᱞᱟᱹᱭ ᱢᱮ, ᱟᱹᱰᱤ ᱞᱟᱹᱭ ᱟᱢ, ᱞᱟᱹᱭ ᱢᱮ᱾ ᱚᱱᱠᱟᱢ ᱡᱚᱵᱚᱨᱫᱚᱥᱛᱤ ᱠᱩᱞᱤ ᱞᱮᱠᱷᱟᱱ ᱤᱧ ᱢᱟ ᱵᱮᱥ ᱜᱮ ᱞᱟᱹᱭ ᱥᱮ᱾ ᱵᱮᱥ ᱢᱚᱱᱛᱮ ᱠᱩᱞᱤ ᱢᱮ ᱡᱮ ᱪᱮᱫ ᱪᱮᱠᱟ ᱦᱩᱭ ᱞᱮᱱᱟ? ᱪᱮᱠᱟ ᱦᱩᱭ ᱠᱟᱱᱟ? ᱠᱟᱹᱴᱤᱡ ᱪᱩᱞᱩᱝ ᱚᱱᱟ ᱜᱷᱩᱜᱽᱱᱤ ᱵᱟᱝ ᱦᱩᱭ ᱞᱮᱱᱟ, ᱜᱷᱩᱜᱽᱱᱤ ᱫᱚ ᱠᱟᱹᱴᱤᱡ ᱪᱩᱞᱩᱝ ᱴᱚᱠ ᱴᱚᱠ ᱵᱩᱡᱷᱟᱹᱜ ᱠᱟᱱ ᱛᱟᱦᱮᱱᱟ, ᱵᱩᱞᱩᱝ ᱠᱟᱹᱴᱤᱡ ᱪᱩᱞᱩᱝ ᱢᱮᱥᱟ ᱞᱮᱱᱟ᱾ ᱮᱭ, ᱟᱞᱚᱢ ᱞᱤᱞᱤᱧᱟ᱾ ᱩᱱᱤ ᱧᱮᱞᱮᱭᱟ ᱯᱮ ᱛᱚ, ᱱᱚᱰᱮ ᱞᱤᱞᱤᱧ ᱠᱟᱛᱮ, "ᱮᱭ, ᱴᱷᱤᱠ ᱞᱟᱹᱭ ᱢᱮ, ᱴᱷᱤᱠ ᱞᱟᱹᱭ ᱢᱮ", ᱱᱚᱝᱠᱟ ᱢᱮᱛᱟ ᱦᱚᱪᱚᱧ ᱠᱟᱱᱟ ᱡᱚᱵᱚᱨᱫᱚᱥᱛᱤ᱾ ᱥᱟᱹᱨᱤ ᱠᱟᱛᱷᱟ ᱞᱟᱹᱭ ᱞᱮᱠᱷᱟᱱ ᱫᱚ, ᱧᱮᱞᱮᱭᱟ ᱯᱮ ᱛᱚ᱾ ᱞᱟᱹᱭ ᱠᱮᱜᱼᱟᱭ ᱡᱮ ᱤᱧ ᱵᱮᱥ ᱵᱟᱝ ᱛᱮᱭᱟᱨ ᱟᱠᱟᱫᱟᱹᱧ, ᱟᱯᱮ ᱦᱚᱸ ᱢᱤᱫ ᱫᱤᱱ ᱪᱚᱸᱫᱟ ᱠᱟᱛᱮ ᱡᱚᱢ ᱦᱚᱪᱚ ᱯᱮᱭᱟᱹᱧ, ᱛᱟᱨᱯᱚᱨ ᱟᱯᱮ ᱜᱮ ᱞᱟᱹᱭ ᱯᱮ ᱱᱟ ᱡᱮ ᱤᱧ ᱪᱚᱸᱫᱟ ᱵᱟᱰᱟᱭ ᱜᱤᱭᱟᱹᱧ ᱥᱮ ᱵᱟᱝᱟ᱾ ᱟᱫᱚ ᱟᱯᱮ ᱯᱩᱨᱤ ᱠᱚ ᱡᱚᱢ ᱯᱩᱨᱟᱹ ᱦᱤᱲᱤᱧ ᱩᱛᱟᱹᱨᱟ ᱯᱮ, ᱞᱟᱹᱭ ᱯᱮ ᱟᱫᱚ ᱵᱟᱝ ᱡᱚᱢᱟᱹᱧ᱾ ᱵᱟᱝ ᱡᱚᱢᱟᱹᱧ᱾ ᱛᱚ ᱪᱚᱞᱚ, ᱱᱤᱛᱚᱜ ᱤᱧᱟᱹᱜ ᱠᱟᱹᱢᱤ ᱥᱴᱟᱨᱴᱚᱜ ᱛᱤᱧᱟ᱾ ᱢᱟᱱᱮ ᱧᱮᱞ ᱯᱮ, ᱥᱮᱛᱟᱜ ᱠᱷᱚᱱ ᱩᱱᱟᱹᱜ ᱜᱟᱱ ᱠᱟᱹᱢᱤ ᱠᱟᱛᱮ ᱱᱚᱰᱮ ᱡᱚᱢ ᱵᱤ ᱦᱚᱪᱚ ᱠᱮᱫ ᱠᱚᱣᱟᱹᱧ᱾ ᱱᱤᱛᱚᱜ ᱤᱧᱟᱹᱜ ᱞᱟᱹᱭᱟ ᱠᱚ ᱡᱮ ᱵᱮᱥ ᱵᱟᱝ ᱦᱩᱭ ᱠᱟᱱᱟ᱾ ᱱᱤᱛᱚᱜ ᱟᱵᱟᱨ ᱞᱟᱧᱪ ᱞᱟᱹᱜᱤᱫ ᱯᱨᱤᱯᱟᱨᱮᱥᱚᱱ ᱪᱟᱹᱞᱩᱜ ᱛᱤᱧᱟ, ᱞᱟᱧᱪ ᱵᱮᱱᱟᱣ, ᱚᱱᱟ ᱦᱚᱸ ᱞᱟᱹᱭᱟ ᱩᱱᱟᱹᱜ ᱥᱚᱨᱴᱠᱟᱴ ᱱᱚᱣᱟ ᱵᱮᱥ ᱵᱟᱝᱟ, ᱰᱮᱞᱤ ᱰᱮᱞᱤ ᱫᱟᱞ, ᱰᱮᱞᱤ ᱰᱮᱞᱤ ᱱᱚᱣᱟ᱾ ᱛᱚ ᱪᱮᱫ ᱪᱤᱠᱟᱹᱭᱟᱹᱧ, ᱤᱧ ᱢᱟ ᱯᱟᱜᱽᱞᱤ ᱩᱛᱟᱹᱨᱚᱜ ᱠᱟᱱᱟ ᱯᱩᱨᱟᱹ᱾ ᱪᱮᱫ ᱛᱤᱨᱮ ᱫᱮᱠᱷᱤ? ᱡᱚᱢ ᱡᱚᱢ ᱛᱮ ᱯᱩᱨᱟᱹ ᱢᱚᱴᱟ ᱩᱛᱟᱹᱨ ᱠᱟᱹᱫᱤᱧ᱾ ᱮ ᱵᱟᱹᱵᱩ, ᱵᱟᱹᱵᱩ, ᱚᱠᱟᱨᱮ ᱵᱟᱡᱟᱜ ᱟᱹᱧ, ᱜᱮᱫᱚᱜ ᱛᱤᱧᱟ ᱱᱟᱦᱟᱜ ᱩᱵ ᱠᱚ᱾ ᱛᱚ ᱪᱚᱞᱚ, ᱱᱮᱠᱥᱴ ᱪᱮᱫ ᱪᱮᱫ ᱠᱚᱨᱟᱣ ᱤᱧ ᱡᱚᱛᱚ ᱫᱮᱠᱷᱟᱭ ᱯᱮᱭᱟᱹᱧ᱾ ᱟᱨ ᱱᱩᱭᱟᱜ ᱠᱟᱛᱷᱟ ᱟᱞᱚᱯᱮ ᱟᱸᱡᱚᱢᱟ, ᱪᱩᱯᱪᱟᱯ ᱫᱩᱲᱩᱵ ᱟᱠᱟᱱᱟᱹᱧ, ᱪᱮᱫ ᱦᱚᱸ ᱠᱟᱹᱢᱤ ᱠᱚ ᱵᱟᱹᱱᱩᱜ ᱛᱟᱭᱟ᱾ ᱟᱨ ᱫᱩᱲᱩᱵ ᱫᱩᱲᱩᱵ ᱠᱷᱟᱹᱞᱤ ᱯᱷᱩᱴᱟᱹ᱾ ᱦᱤᱡᱩᱜ ᱯᱮ, ᱦᱤᱡᱩᱜ ᱯᱮ, ᱦᱤᱡᱩᱜ ᱯᱮ, ᱠᱟᱹᱴᱤᱡ ᱞᱟᱹᱭ ᱟᱯᱮ ᱠᱟᱹᱱᱟᱹᱧ᱾ ᱥᱮᱛᱟᱜ ᱨᱮ ᱦᱚᱦᱚ ᱦᱚᱦᱚ ᱛᱮ ᱞᱟᱸᱜᱟᱭᱮᱱᱟᱞᱤᱧ᱾ ᱞᱟᱥᱴ ᱨᱮ ᱞᱟᱹᱭ ᱠᱮᱫ ᱞᱤᱧ, "ᱛᱮᱦᱮᱧ ᱫᱚ ᱞᱩᱪᱤ ᱵᱮᱱᱟᱣ ᱛᱟᱞᱟᱝ᱾" ᱞᱩᱪᱤ ᱢᱟᱱᱮ ᱯᱩᱨᱤ ᱚᱠᱟ ᱞᱟᱹᱭ ᱜᱮᱭᱟ ᱠᱚ, ᱯᱩᱨᱤ ᱛᱚᱨᱠᱟᱨᱤ, ᱯᱩᱨᱤ ᱥᱚᱵᱽᱡᱤ᱾ ᱟᱹᱰᱤ ᱠᱚᱥᱴᱚ ᱛᱮ ᱵᱮᱱᱟᱣ ᱠᱮᱫ, ᱚᱱᱟ ᱦᱚᱸ ᱵᱟᱵᱟ ᱟᱹᱰᱤ ᱨᱟᱹᱜᱤ, ᱟᱹᱰᱤ ᱟᱹᱲᱤᱥ᱾ ᱦᱮᱸ, ᱛᱟᱨᱯᱚᱨᱮ ᱟᱨ ᱩᱱᱤ ᱟᱨ ᱞᱤᱱᱤᱧᱟᱭ᱾ ᱵᱟᱝ ᱞᱤᱱ ᱠᱟᱱᱟ᱾ ᱦᱮᱸ? ᱛᱤ ᱫᱚᱦᱚ ᱞᱮᱫ᱾ ᱠᱟᱹᱴᱤᱡ ᱪᱩᱞᱩᱝ ᱥᱚᱛᱚ ᱠᱟᱛᱷᱟ ᱞᱟᱹᱭ ᱞᱮᱠᱷᱟᱱ ᱜᱮ, ᱵᱟᱥ, ᱡᱚᱛᱚ ᱦᱚᱲ ᱥᱟᱢᱟᱝ ᱨᱮ ᱪᱮᱫᱟᱜ ᱞᱤᱱ ᱠᱟᱱᱟ, ᱚᱱᱟ ᱠᱷᱟᱹᱛᱤᱨ ᱞᱤᱱ ᱠᱟᱱᱟ ᱱᱚᱝᱠᱟ᱾ ᱵᱟᱝᱟ, ᱤᱧ ᱫᱚ ᱵᱟᱝ ᱞᱤᱱ᱾ ᱵᱷᱟᱹᱜᱤ ᱜᱮ ᱵᱮᱱᱟᱣ ᱠᱟᱭ, ᱵᱷᱟᱹᱜᱤ ᱜᱮ ᱵᱮᱱᱟᱣ ᱠᱟᱭ᱾ ᱩᱱᱤ ᱟᱹᱰᱤ ᱜᱟᱱ ᱠᱟᱹᱢᱤ ᱜᱮᱭᱟᱭ᱾ ᱟᱨ ᱫᱩ, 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 ᱫᱟᱠᱟ ᱠᱚ ᱮᱢᱟᱹᱧ ᱢᱮ, ᱫᱩ, ᱫᱩ, ᱫᱩ᱾ ᱵᱷᱟᱹᱜᱤ ᱜᱮ ᱫᱟᱠᱟ ᱦᱚᱸ ᱟᱹᱰᱤ ᱪᱚᱨᱚᱠ ᱡᱚᱢᱟᱹᱧ ᱜᱮᱭᱟ᱾ ᱛᱚ ᱵᱟᱱᱟ ᱦᱚᱲ ᱛᱮ ᱵᱟᱦᱟᱨ ᱨᱮ ᱢᱮᱱᱟᱜ ᱞᱤᱧᱟ ᱟᱨ ᱱᱩᱭᱟᱜ ᱚᱵᱚᱥᱛᱟ ᱧᱮᱞ ᱯᱮ, ᱯᱩᱨᱟᱹ ᱞᱟᱸᱜᱟ ᱪᱟᱵᱟ ᱟᱠᱟᱱᱟᱭ᱾ ᱟᱹᱰᱤ ᱫᱤᱱ ᱠᱷᱚᱱ, ᱢᱟᱱᱮ ᱥᱳᱱᱟ ᱵᱟᱡᱟᱣ ᱯᱚᱨ ᱠᱷᱚᱱ ᱜᱮ ᱤᱧ ᱟᱨ ᱵᱟᱹᱵᱩ ᱜᱮ ᱱᱚᱣᱟ ᱦᱮᱱᱰᱮᱞ ᱮᱫᱼᱟ ᱞᱤᱧ, ᱱᱚᱣᱟ ᱥᱠᱩᱴᱤ᱾ ᱟᱨ ᱟᱹᱞᱤᱧ ᱫᱚ ᱠᱤᱠ ᱠᱟᱛᱮ ᱫᱚ ᱵᱟᱹᱞᱤᱧ ᱥᱴᱟᱨᱴ ᱜᱮᱭᱟᱞᱤᱧ, ᱰᱟᱭᱨᱮᱠᱴ ᱦᱮᱱᱰᱮᱞ ᱛᱮᱜᱮ ᱥᱴᱟᱨᱴ ᱜᱮᱭᱟᱞᱤᱧ᱾ ᱟᱫᱚ ᱟᱹᱰᱤ ᱫᱤᱱ ᱦᱩᱭᱱᱟ, ᱟᱹᱰᱤ ᱫᱤᱱ ᱦᱩᱭ ᱯᱚᱨᱮ, ᱢᱟᱱᱮ ᱥᱴᱟᱨᱴ ᱜᱮ ᱵᱟᱝ ᱦᱩᱭᱩᱜ ᱠᱟᱱᱟ᱾ ᱞᱟᱥᱴ ᱨᱮ ᱵᱚᱛᱚᱨ ᱮᱱᱟᱞᱤᱧ ᱡᱮ ᱥᱳᱱᱟ ᱡᱤᱱᱤᱥ ᱡᱩᱫᱤ ᱠᱷᱟᱨᱟᱯᱚᱜᱼᱟ, ᱢᱟᱱᱮ ᱩᱱᱤ ᱢᱟ ᱡᱟ ᱨᱚᱦᱮᱫ ᱜᱮᱭᱟᱭ, ᱵᱟᱱᱟ ᱦᱚᱲ ᱜᱮ ᱮᱢ ᱞᱟᱜᱟᱭ ᱱᱟᱦᱟᱜ᱾ ᱞᱟᱥᱴ ᱨᱮ ᱟᱹᱰᱤ ᱠᱚᱥᱴᱚ ᱛᱮ ᱵᱟᱹᱵᱩ ᱠᱤᱠ ᱢᱟᱨᱟ ᱢᱟᱨᱟ ᱛᱮ ᱞᱟᱥᱴ ᱨᱮ ᱱᱤᱛᱚᱜ ᱥᱴᱟᱨᱴ ᱟᱠᱟᱱ᱾ ᱱᱤᱛᱚᱜ ᱱᱚᱰᱮ ᱥᱴᱟᱨᱴ ᱠᱟᱛᱮ ᱱᱤᱛᱚᱜ 5 ᱢᱤᱱᱤᱴ ᱜᱟᱱ ᱠᱟᱹᱴᱤᱡ ᱪᱟᱹᱞᱩ ᱦᱚᱪᱚᱭᱮᱫᱼᱟ ᱞᱮ, ᱛᱟᱨᱯᱚᱨᱮ ᱪᱟᱞᱟᱜ ᱟᱹᱞᱤᱧ᱾ ᱟᱨ ᱱᱤᱛᱚᱜ ᱫᱚ ᱡᱚᱢ ᱵᱟᱲᱟ ᱠᱟᱛᱮ ᱩᱰᱩᱠ ᱠᱟᱱᱟᱞᱤᱧ, ᱥᱳᱱᱟ ᱫᱚ ᱚᱲᱟᱜ ᱨᱮ ᱨᱮᱥᱴ ᱦᱟᱛᱟᱣᱮᱫᱼᱟᱭ᱾ ᱟᱨ ᱟᱹᱞᱤᱧ ᱫᱚ ᱪᱟᱞᱟᱜ ᱞᱟᱹᱜᱤᱫ ᱞᱤᱧ ᱠᱟᱹᱴᱤᱡ ᱥᱳᱱᱟᱜ ᱜᱮ ᱠᱟᱹᱴᱤᱡ ᱚᱱᱟ ᱵᱮᱱᱰᱮᱡᱽ ᱠᱚ ᱟᱹᱜᱩ ᱟᱨ ᱠᱤᱪᱷᱩ ᱵᱟᱦᱟᱨ ᱨᱮᱱᱟᱜ ᱠᱟᱹᱢᱤ ᱛᱟᱦᱮᱸ ᱞᱮᱱᱟ ᱵᱮᱝᱠ ᱨᱮ, ᱛᱚ ᱚᱱᱟ ᱠᱚᱜᱮ ᱪᱟᱞᱟᱜ ᱠᱟᱱᱟᱞᱤᱧ ᱱᱤᱛᱚᱜ᱾ ᱩᱫᱽᱜᱟᱹᱨ ᱨᱮ ᱵᱟᱹᱵᱩ ᱢᱟ ᱯᱩᱨᱟᱹ ᱞᱚᱦᱚᱫ ᱪᱟᱵᱟᱭᱮᱱᱟ ᱱᱚᱣᱟ ᱠᱤᱠ ᱢᱟᱨᱟ ᱢᱟᱨᱟ ᱛᱮ᱾ ᱪᱟᱞᱟᱣᱮᱱᱟᱭ, ᱤᱧ ᱵᱟᱹᱜᱤ ᱦᱚᱴᱚ ᱠᱟᱛᱮ ᱪᱟᱞᱟᱣᱮᱱᱟᱭ᱾ ᱱᱚᱣᱟ ᱩᱫᱽᱜᱟᱹᱨ ᱫᱤᱱ ᱨᱮ ᱵᱟᱦᱟᱨᱮ ᱩᱰᱩᱠ ᱦᱚᱸ ᱵᱮᱥ ᱵᱟᱝ ᱵᱩᱡᱷᱟᱹᱜ ᱜᱮᱭᱟ᱾ ᱱᱤᱛᱚᱜ ᱫᱚ ᱵᱟᱱᱟ ᱦᱚᱲ ᱛᱮ ᱡᱚᱢᱮᱫᱼᱟ ᱞᱤᱧ᱾ ᱮᱛᱚ ᱩᱫᱽᱜᱟᱹᱨ ᱵᱩᱡᱷᱟᱹᱜ ᱠᱟᱱᱟ ᱡᱮ ᱟᱭᱤᱥᱠᱨᱤᱢ ᱧᱮᱞ ᱞᱮᱠᱷᱟᱱ ᱜᱮ ᱡᱚᱢ ᱥᱟᱱᱟᱧ ᱠᱟᱱᱟ᱾ ᱟᱨ ᱨᱟᱵᱟᱝ ᱫᱤᱱ ᱨᱮᱢᱟ ᱡᱚᱢ ᱵᱟᱝ ᱜᱟᱱᱚᱜ ᱜᱮᱭᱟ, ᱛᱚ ᱩᱫᱽᱜᱟᱹᱨ ᱫᱤᱱ ᱡᱚᱛᱚ ᱫᱤᱱ ᱢᱮᱱᱟᱜᱼᱟ ᱛᱚᱛᱚ ᱫᱤᱱ ᱡᱚᱢ ᱞᱮᱜᱮ ᱞᱤᱧ᱾ ᱥᱳᱱᱟ ᱫᱚ ᱢᱤᱥ ᱠᱮᱜᱼᱟᱭ, ᱥᱳᱱᱟ ᱫᱚ ᱚᱲᱟᱜ ᱨᱮ᱾ ᱛᱚ ᱫᱮᱠᱷᱤ ᱩᱱᱤ ᱞᱟᱹᱜᱤᱫ ᱪᱮᱫ ᱪᱮᱫ ᱤᱫᱤᱭᱟᱹᱧ᱾ ᱪᱮᱫ ᱤᱫᱤᱭᱟᱹᱧ ᱥᱮ ᱩᱱᱤ ᱞᱟᱹᱜᱤᱫ? ORS ᱤᱫᱤᱭᱟᱹᱧ ᱩᱱᱤ ᱞᱟᱹᱜᱤᱫ ᱫᱚ, ORS᱾ ᱵᱟᱦᱟᱨ ᱠᱷᱚᱱ ᱵᱟᱹᱵᱩ ᱟᱨ ᱤᱧ ᱨᱩᱣᱟᱹᱲ ᱦᱩᱭ ᱱᱟᱞᱤᱧ᱾ ᱟᱨ ᱱᱤᱛᱚᱜ ᱫᱚ ᱢᱟᱱᱮ ᱩᱱᱟᱹᱜ ᱩᱫᱽᱜᱟᱹᱨ ᱵᱩᱡᱷᱟᱹᱜ ᱠᱟᱱᱟ ᱡᱮ ᱚᱲᱟᱜ ᱨᱮ ᱵᱮᱥ ᱵᱟᱝ ᱵᱩᱡᱷᱟᱹᱜ ᱠᱟᱱᱟ, ᱟᱨ ᱠᱟᱨᱮᱱᱴ ᱦᱚᱸ ᱛᱟᱨ ᱢᱚᱫᱽᱫᱷᱮ ᱪᱟᱞᱟᱣ ᱟᱠᱟᱱᱟ᱾ ᱚᱱᱟ ᱠᱷᱟᱹᱛᱤᱨ ᱛᱮ ᱪᱷᱟᱫᱽ ᱨᱮ ᱦᱮᱡ ᱮᱱᱟᱞᱤᱧ ᱤᱧ ᱟᱨ ᱵᱟᱹᱵᱩ ᱛᱮ᱾ ᱟᱨ ᱥᱳᱱᱟ ᱢᱟ ᱵᱟᱭ ᱦᱮᱡ ᱫᱟᱲᱮᱭᱟᱜᱼᱟ, ᱩᱱᱤ ᱢᱟ ᱠᱟᱴᱟ ᱨᱮ ᱦᱟᱹᱥᱩ ᱜᱮᱭᱟ, ᱚᱱᱟ ᱠᱷᱟᱹᱛᱤᱨ ᱛᱮ ᱩᱱᱤ ᱚᱲᱟᱜ ᱨᱮᱜᱮ ᱢᱮᱱᱟᱭᱟ᱾ ᱛᱚ ᱟᱹᱞᱤᱧ ᱵᱟᱱᱟ ᱦᱚᱲ ᱛᱮ ᱪᱷᱟᱫᱽ ᱨᱮ ᱦᱮᱡ ᱠᱟᱱᱟᱞᱤᱧ, ᱠᱤᱱᱛᱩ ᱪᱷᱟᱫᱽ ᱨᱮᱦᱚᱸ ᱩᱱᱟᱹᱜ ᱜᱮ ᱥᱤᱛᱩᱝ ᱵᱩᱡᱷᱟᱹᱜ ᱠᱟᱱᱟ, ᱠᱳᱱᱳ ᱦᱚᱭ ᱴᱚᱭ ᱪᱮᱫ ᱦᱚᱸ ᱵᱟᱹᱱᱩᱜᱼᱟ᱾ ᱚᱠᱟ ᱠᱟᱨᱚᱱ ᱛᱮ ᱦᱮᱡ ᱞᱮᱱᱟᱞᱤᱧ ᱡᱮ ᱠᱟᱹᱴᱤᱡ ᱦᱚᱭ ᱠᱚ ᱧᱟᱢᱟᱹᱧ ᱛᱚ ᱵᱮᱥ ᱜᱮ ᱵᱩᱡᱷᱟᱹᱜᱼᱟ, ᱛᱚ ᱚᱱᱟ ᱠᱚ ᱪᱮᱫ ᱦᱚᱸ ᱵᱟᱝ ᱦᱩᱭ ᱞᱮᱱᱟ᱾ ᱱᱚᱣᱟ ᱵᱷᱤᱰᱤᱭᱳ ᱟᱨ ᱡᱟᱹᱥᱛᱤ ᱵᱟᱝ ᱜᱚᱦᱚᱲᱮᱫ ᱟᱹᱧ, ᱟᱯᱮ ᱵᱟᱰᱟᱭ ᱜᱮᱭᱟ ᱯᱮ ᱱᱤᱛᱚᱜ ᱢᱟ ᱚᱱᱠᱟ ᱞᱚᱝ ᱞᱚᱝ ᱰᱮᱞᱤ ᱞᱟᱭᱤᱯᱷ ᱥᱴᱟᱭᱤᱞ ᱨᱮᱱᱟᱜ ᱵᱞᱚᱜ ᱵᱟᱹᱞᱤᱧ ᱮᱢ ᱫᱟᱲᱮᱭᱟᱜ ᱠᱟᱱᱟᱞᱤᱧ᱾ ᱛᱚ ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱵᱟᱹᱵᱩ ᱦᱚᱸ ᱞᱚᱜᱚᱱᱚᱜ ᱠᱟᱱᱟᱭ, ᱩᱱᱤ ᱞᱟᱹᱭᱟᱭ ᱱᱚᱰᱮ ᱦᱚᱸ ᱡᱟ ᱩᱫᱽᱜᱟᱹᱨ ᱵᱩᱡᱷᱟᱹᱜ ᱠᱟᱱᱟ, ᱤᱧ ᱫᱚ ᱞᱟᱛᱟᱨ ᱜᱮ ᱪᱟᱞᱟᱜ ᱠᱟᱹᱱᱟᱹᱧ ᱩᱱᱤ᱾ ᱪᱚᱞᱚ ᱟᱵᱟᱨ ᱫᱮᱠᱷᱟᱜ ᱟᱵᱚᱱ ᱱᱮᱠᱥᱴ ᱵᱞᱚᱜ ᱛᱮ᱾ ᱴᱟᱴᱟ᱾